ᱱᱩᱠᱤᱱ ᱢᱟᱹᱭ ᱛᱟᱹᱠᱤᱱ ᱠᱤᱱ ᱦᱮᱡ ᱮᱱᱟ᱾ ᱱᱩᱠᱤᱱ ᱢᱟᱹᱭ ᱛᱟᱹᱠᱤᱱ ᱠᱤᱱ ᱦᱮᱡ ᱮᱱᱟ, ᱢᱟᱹᱢᱤ ᱨᱮᱱ ᱢᱟᱹᱭ᱾ ᱟᱡ ᱢᱟ ᱧᱮᱞ᱾ ᱦᱚᱯᱚᱱ ᱢᱟᱹᱭ ᱦᱚᱸ ᱦᱮᱡ ᱮᱱᱟᱭ᱾ ᱦᱚᱸ, ᱟᱞᱮ ᱚᱱᱟ ᱜᱮᱞᱮ ᱤᱭᱟᱹᱭᱮᱫ ᱛᱟᱦᱮᱸᱫ, ᱞᱟᱹᱭ ᱫᱟᱞᱮ ᱛᱤᱨᱮᱠᱚ ᱦᱤᱡᱩᱜ ᱠᱟᱱᱟ, ᱵᱟᱠᱷᱟᱱ ᱵᱚᱱ ᱪᱟᱞᱟᱜᱼᱟ ᱫᱟᱠᱟ᱾ ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱮᱦᱮᱧ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛᱚᱜ ᱵᱟᱡᱟᱜ ᱠᱟᱱᱟ 8:30᱾ ᱛᱚ 8:30 ᱠᱷᱚᱱᱟᱜ ᱜᱮ ᱵᱷᱤᱰᱤᱭᱳᱧ ᱥᱩᱨᱩᱭᱮᱫᱟ᱾ ᱛᱚ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ, ᱵᱷᱤᱰᱤᱭᱳ ᱟᱞᱚᱯᱮ ᱥᱠᱤᱯᱟ, ᱯᱳᱭᱞᱳ ᱠᱷᱚᱱᱟᱜ ᱢᱩᱪᱟᱹᱫ ᱦᱟᱹᱵᱤᱡ ᱧᱮᱞ ᱯᱮ᱾ ᱟᱨ ᱛᱮᱦᱮᱧ ᱠᱟᱱᱟ ᱨᱚᱵᱤᱵᱟᱨ᱾ ᱛᱚ ᱱᱤᱛᱚᱜ ᱞᱮ ᱪᱟᱞᱟᱜ ᱠᱟᱱᱟ ᱟᱞᱮ ᱠᱟᱹᱴᱤᱡ ᱦᱚᱥᱯᱤᱴᱟᱞ, ᱵᱤᱱᱯᱩᱨ ᱦᱚᱥᱯᱤᱴᱟᱞ᱾ ᱛᱚ ᱢᱟᱨᱟᱝ ᱤᱧ ᱢᱟᱢᱤ ᱠᱚ ᱵᱷᱚᱨᱛᱤ ᱠᱟᱫᱮᱭᱟ᱾ ᱛᱚ ᱟᱹᱰᱤ ᱫᱤᱱ ᱨᱮᱠᱚ ᱵᱷᱚᱨᱛᱤ ᱠᱟᱫᱮᱭᱟ᱾ ᱟᱫᱚ ᱵᱟᱹᱵᱩ ᱛᱟᱠᱚᱣᱟᱜ ᱯᱚᱨᱤᱠᱠᱷᱟ ᱦᱚᱸ ᱪᱟᱞᱟᱜ ᱠᱟᱱ ᱛᱟᱦᱮᱸᱫ, ᱛᱚ ᱥᱚᱢᱚᱭ ᱠᱚ ᱵᱟᱞᱮ ᱧᱟᱢ ᱟᱠᱟᱫᱼᱟ᱾ ᱦᱩᱰᱤᱧ ᱢᱟᱹᱭ ᱛᱟᱠᱚ ᱫᱚ ᱦᱚᱞᱟ ᱠᱚ ᱪᱟᱞᱟᱣ ᱞᱮᱱᱟ, ᱦᱚᱞᱟ ᱫᱚ ᱵᱟᱝ, ᱵᱟᱝ, ᱦᱚᱞᱟ ᱫᱚ ᱵᱟᱝ, ᱥᱩᱠᱨᱚᱵᱟᱨ ᱦᱤᱞᱳᱜ ᱠᱚ ᱪᱟᱞᱟᱣ ᱞᱮᱱ ᱛᱟᱦᱮᱸᱫ ᱧᱮᱞ᱾ ᱛᱚ ᱟᱞᱮ ᱜᱮ ᱵᱟᱞᱮ ᱪᱟᱞᱟᱣ ᱟᱠᱟᱱᱟ᱾ ᱛᱚ ᱚᱱᱟ ᱠᱷᱟᱹᱛᱤᱨ ᱞᱮ ᱢᱚᱱᱮᱭᱮᱫᱟ ᱛᱮᱦᱮᱧ ᱫᱚ ᱨᱚᱵᱤᱵᱟᱨ ᱠᱟᱱᱟ, ᱛᱮᱦᱮᱧ ᱫᱚ ᱪᱟᱞᱟᱣ ᱦᱤᱡᱩᱜ ᱦᱩᱭᱩᱜᱼᱟ, ᱵᱟᱠᱷᱟᱱ ᱠᱚ ᱞᱟᱹᱭᱟ ᱵᱟᱠᱚ ᱦᱮᱡ ᱞᱮᱱᱟ ᱦᱟᱸᱜ᱾ ᱟᱨ ᱤᱧ ᱭᱩ ᱜᱮ ᱦᱚᱨᱚ ᱫᱚ ᱢᱮᱱᱟᱭᱟᱭ᱾ ᱛᱚ ᱤᱧ ᱭᱩ ᱥᱟᱞᱟᱜ ᱦᱚᱸ ᱫᱮᱠᱷᱟ ᱦᱚᱸ ᱦᱩᱭᱩᱜᱼᱟ, ᱢᱟᱢᱤ ᱦᱚᱸ ᱧᱮᱞ ᱦᱚᱸ ᱦᱩᱭᱩᱜᱼᱟ᱾ ᱛᱚ ᱤᱧ ᱭᱩ ᱜᱮᱠᱚ ᱫᱚᱦᱚ ᱠᱟᱫᱮᱭᱟ ᱚᱸᱰᱮ ᱢᱟᱢᱤ ᱦᱚᱨᱚ ᱴᱷᱮᱱ ᱫᱚ᱾ ᱛᱚ ᱴᱷᱤᱠ ᱜᱮᱭᱟ, ᱪᱚᱞᱚ ᱵᱚᱱ ᱪᱟᱞᱟᱣ ᱦᱮᱡ ᱞᱮᱱ ᱜᱮ, ᱧᱮᱞ ᱟᱹᱜᱩ ᱦᱩᱭ ᱞᱮᱱ ᱜᱮ ᱢᱟᱨᱟᱝ ᱢᱟᱢᱤ᱾ ᱟᱨ ᱫᱟᱠᱟ ᱠᱚᱫᱚ ᱵᱟᱞᱮ ᱤᱥᱤᱱ ᱟᱠᱟᱫᱼᱟ᱾ ᱦᱮᱡ ᱠᱟᱛᱮ ᱜᱮ ᱦᱟᱸᱜ ᱛᱩᱯᱩ ᱥᱟᱯᱷᱟ ᱠᱟᱛᱮ ᱤᱥᱤᱱ ᱦᱩᱭᱩᱜᱼᱟ, ᱪᱮᱫᱟᱜ ᱥᱮ ᱦᱚᱥᱯᱤᱴᱟᱞ ᱮᱢ ᱪᱟᱞᱟᱜᱼᱟ ᱢᱟᱱᱮ ᱛᱩᱯᱩ ᱥᱟᱯᱷᱟ ᱠᱟᱛᱮ ᱫᱚ ᱪᱟᱞᱟᱜ ᱵᱟᱝ ᱜᱟᱱᱚᱜᱼᱟ᱾ ᱛᱚ ᱴᱷᱤᱠ ᱜᱮᱭᱟ, ᱪᱟᱞᱟᱣ ᱦᱩᱭ ᱞᱮᱱ ᱜᱮ, ᱫᱚᱢᱮ ᱥᱤᱛᱩᱝᱟ ᱦᱟᱸᱜ᱾ ᱦᱮᱸ, ᱪᱮᱫ? ᱵᱟᱭ ᱡᱚᱢ ᱫᱟ᱾ ᱡᱚᱢ ᱦᱚᱸ᱾ ᱱᱚᱜᱼᱚᱭ ᱦᱚᱥᱯᱤᱴᱟᱞ ᱨᱮ ᱢᱮᱱᱟᱜ ᱞᱮᱭᱟ, ᱵᱤᱱᱯᱩᱨ ᱨᱮ, ᱫᱟᱨᱮ ᱵᱩᱴᱟᱹ ᱨᱮ ᱱᱤᱛᱚᱜ ᱫᱚᱞᱮ ᱩᱰᱩᱝ ᱦᱮᱡ ᱟᱠᱟᱱᱟ᱾ ᱩᱱᱤ ᱢᱟᱢᱤ, ᱦᱟᱱᱟ ᱫᱷᱟᱨᱮ ᱫᱚ ᱭᱳ, ᱱᱟᱥᱛᱟ ᱞᱮ ᱟᱹᱜᱩᱣᱟᱫ ᱠᱤᱱ ᱛᱟᱦᱮᱸᱫ, ᱚᱱᱟ ᱜᱮᱠᱤᱱ ᱡᱚᱢᱮᱜᱼᱟ᱾ ᱨᱩᱢ ᱠᱷᱚᱱᱟᱜ ᱫᱚᱠᱤᱱ ᱩᱰᱩᱝ ᱠᱟᱱᱟ᱾ ᱥᱮᱛᱟᱜ ᱵᱮᱲᱟ ᱰᱟᱠᱛᱟᱨ ᱠᱚ ᱵᱚᱞᱚ ᱞᱮᱱᱟ ᱵᱟᱝ? ᱦᱮᱡ ᱜᱮ? ᱦᱮᱸ, ᱥᱮᱛᱟᱜ ᱰᱟᱠᱛᱟᱨ ᱠᱚ ᱵᱚᱞᱚ ᱞᱮᱱ ᱛᱟᱦᱮᱸᱜᱼᱟ᱾ ᱟᱨ ᱱᱤᱛᱚᱜ ᱫᱚ ᱱᱟᱥᱛᱟᱜ ᱠᱟᱱᱟ ᱠᱤᱱ, 10ᱴᱟ ᱵᱟᱡᱟᱜ ᱠᱟᱱᱟ᱾ ᱯᱚᱨᱚᱴᱟ ᱞᱮ ᱟᱹᱜᱩᱣᱟᱫ ᱠᱤᱱ ᱛᱟᱦᱮᱸᱜᱼᱟ᱾ ᱮ ᱫᱟᱫᱩ, ᱠᱟᱹᱴᱤᱡ ᱡᱚᱢᱟᱢ? ᱦᱟᱱᱮ ᱢᱟᱢᱟᱭ ᱦᱚᱦᱚᱣᱟᱢ ᱠᱟᱱᱟᱭ᱾ ᱦᱳᱭ, ᱢᱟᱢᱤ᱾ ᱱᱚᱸᱰᱮ ᱫᱚ ᱛᱚᱵᱩ ᱟᱹᱰᱤ ᱪᱮᱦᱨᱟ ᱫᱟᱨᱮ ᱵᱩᱴᱟᱹ ᱠᱚ ᱱᱚᱸᱰᱮ ᱢᱮᱱᱟᱜᱼᱟ᱾ ᱱᱚᱣᱟ ᱵᱟᱭᱨᱮ ᱠᱚᱨᱮ ᱱᱚᱣᱟ ᱫᱩᱲᱩᱵ ᱵᱟᱲᱟᱜ ᱟᱠᱚ, ᱱᱚᱣᱟ ᱠᱚᱨᱮ ᱡᱚᱢ ᱜᱟᱱᱚᱜᱼᱟ ᱵᱟᱭᱨᱮ ᱨᱮ᱾ ᱱᱚᱸᱰᱮ ᱫᱚ ᱱᱚᱣᱟ ᱠᱚᱨᱮ ᱜᱚᱴᱟ ᱜᱮ ᱫᱟᱨᱮ ᱢᱮᱱᱟᱜᱼᱟ᱾ ᱱᱚᱣᱟ ᱠᱚᱨᱮ ᱩᱰᱩᱝ ᱠᱟᱛᱮ ᱡᱚᱢ ᱫᱟᱲᱮᱭᱟᱜ ᱟᱢ ᱫᱟᱠᱟ ᱠᱚᱦᱚᱸ᱾ ᱯᱷᱳᱱ ᱟᱹᱠᱤᱱ ᱢᱮ ᱢᱟ, ᱢᱟᱢᱟ ᱛᱟᱹᱠᱤᱱ᱾ ᱦᱚᱸ᱾ ᱩᱱᱠᱩ ᱫᱟᱨᱮ ᱵᱩᱴᱟᱹ ᱠᱚᱨᱮ ᱠᱚ ᱫᱩᱲᱩᱵ ᱟᱠᱟᱱᱟ᱾ ᱱᱩᱠᱩ ᱫᱚᱠᱚ ᱦᱮᱡ ᱮᱱᱟ᱾ ᱠᱩᱥᱤ ᱞᱟᱭᱤᱱ ᱟᱛᱮ ᱠᱚ ᱛᱤᱸᱜᱩ ᱦᱚᱪᱚ ᱟᱠᱟᱫ ᱠᱚᱣᱟ ᱨᱩᱜᱤ᱾ ᱠᱤᱱ ᱢᱟᱹᱭ ᱛᱟᱹᱠᱤᱱ ᱠᱤᱱ ᱦᱮᱡ ᱮᱱᱟ᱾ ᱱᱩᱠᱤᱱ ᱢᱟᱹᱭ ᱛᱟᱹᱠᱤᱱ ᱠᱤᱱ ᱦᱮᱡ ᱮᱱᱟ, ᱢᱟᱢᱤ ᱨᱮᱱ ᱢᱟᱹᱭ᱾ ᱟᱡ ᱢᱟ ᱧᱮᱞ᱾ ᱦᱚᱯᱚᱱ ᱢᱟᱹᱭ ᱦᱚᱸ ᱦᱮᱡ ᱮᱱᱟᱭ᱾ ᱦᱚᱸ, ᱟᱞᱮ ᱚᱱᱟ ᱜᱮᱞᱮ ᱤᱭᱟᱹᱭᱮᱫ ᱛᱟᱦᱮᱸᱫ, ᱞᱟᱹᱭ ᱫᱟᱞᱮ ᱛᱤᱨᱮᱠᱚ ᱦᱤᱡᱩᱜ ᱠᱟᱱᱟ, ᱵᱟᱠᱷᱟᱱ ᱵᱚᱱ ᱪᱟᱞᱟᱜᱼᱟ᱾ ᱫᱟᱠᱟ ᱠᱚ ᱵᱟᱞᱮ ᱤᱥᱤᱱ ᱠᱟᱫᱟ ᱟᱞᱮ ᱦᱚᱸ᱾ ᱫᱟᱠᱟ ᱠᱚ ᱵᱟᱞᱮ ᱤᱥᱤᱱ ᱠᱟᱜᱼᱟ᱾ ᱦᱮᱸ? ᱟᱫᱚ ᱦᱟᱱᱛᱮ ᱨᱮᱞᱮ ᱵᱷᱚᱨᱟ ᱟᱫᱚ ᱦᱟᱸᱜ ᱟᱞᱮ ᱫᱚ, ᱚᱱᱮ ᱚᱱᱛᱮ ᱨᱮ ᱫᱚᱠᱟᱱ ᱥᱮᱫ ᱨᱮ᱾ ᱱᱚᱰᱮ ᱫᱚ ᱚᱠᱟ ᱨᱮᱠᱚ ᱤᱭᱟᱹᱭᱟ? ᱵᱟᱝ ᱜᱮ, ᱟᱞᱮ ᱫᱚ ᱵᱟᱝ ᱜᱮ, ᱦᱟᱸᱰᱮ ᱨᱮᱜᱮ, ᱚᱱᱛᱮ ᱨᱮᱜᱮ ᱢᱮᱱᱟᱜᱼᱟ, ᱡᱟᱦᱟᱸ ᱥᱮᱫ ᱨᱮᱜᱮ ᱚᱱᱛᱮ ᱨᱮᱞᱮ ᱵᱷᱚᱨᱟᱣᱟ ᱦᱟᱸᱜ᱾ ᱫᱚᱠᱟᱱ ᱨᱮ ᱪᱷᱟᱲᱟ ᱵᱟᱹᱱᱩᱜᱼᱟ᱾ ᱦᱮᱸ, ᱫᱚᱠᱟᱱ ᱨᱮ, ᱚᱸᱰᱮ ᱫᱚᱠᱟᱱ ᱠᱚᱨᱮ ᱜᱮᱞᱮ ᱵᱷᱚᱨᱟᱣᱟ ᱦᱟᱸᱜ᱾ ᱛᱤᱨᱮᱯᱮ ᱦᱮᱡ ᱠᱟᱱᱟ? ᱟᱞᱮ ᱫᱚ ᱮᱱᱟᱝ ᱧᱚᱜ ᱨᱮᱜᱮ᱾ ᱟᱹᱰᱤ ᱜᱷᱟᱹᱲᱤ, ᱢᱟᱱᱮ, ᱵᱮᱰ ᱨᱮ ᱴᱷᱮᱱ ᱞᱮ ᱛᱟᱦᱮᱸ ᱠᱟᱱᱟ᱾ ᱤᱥᱤᱱ ᱮᱫᱟᱞᱮ ᱫᱟᱠᱟ ᱠᱚ, ᱟᱫᱚ ᱚᱱᱟ ᱠᱷᱟᱹᱛᱤᱨ ᱞᱮ ᱫᱮᱨᱤ᱾ ᱟᱞᱮ ᱫᱚ ᱥᱮᱛᱟᱜ ᱥᱮᱛᱟᱜ ᱜᱮᱞᱮ ᱩᱰᱩᱝ ᱠᱟᱱᱟ, ᱫᱟᱠᱟ ᱠᱚ ᱵᱟᱞᱮ ᱤᱥᱤᱱ ᱠᱟᱫᱟ, ᱱᱟᱥᱛᱟ ᱠᱟᱱᱟᱞᱮ᱾ ᱡᱚᱢ ᱦᱚᱪᱚ ᱱᱤᱡ, ᱯᱚᱨᱚᱴᱟ ᱠᱚᱧ ᱟᱹᱜᱩᱣᱟᱫ ᱠᱤᱱᱟ, ᱤᱭᱟᱹ ᱦᱚᱸ ᱵᱟᱠᱚ᱾ আমি খেতে পারবো। আমি বিয়ে দিচ্ছি। ᱵᱟᱹᱧ ᱟᱪᱪᱷᱟ, ᱟᱢ ᱫᱚ᱾ ᱱᱚᱜᱼᱚᱭ ᱜᱤᱫᱽᱱᱤ ᱞᱮ ᱥᱮᱴᱮᱨ ᱟᱠᱟᱫᱟ᱾ ᱞᱩᱥᱤ ᱫᱚᱠᱟᱱ ᱨᱮ ᱢᱮᱱᱟᱜ ᱞᱮᱭᱟ, ᱞᱩᱥᱤ ᱞᱮ ᱧᱩᱭᱮᱫᱟ᱾ ᱵᱟᱹᱵᱩ ᱫᱚ ᱞᱩᱥᱤ ᱵᱟᱭ ᱧᱩᱭᱟ, ᱟᱡ ᱵᱟᱵᱟᱭ ᱥᱮᱱ ᱟᱠᱟᱱᱟ ᱜᱟᱹᱰᱤ ᱫᱚᱦᱚ ᱦᱚᱴᱚ, ᱩᱢᱩᱞ ᱥᱮᱫ ᱨᱮ, ᱫᱚᱢᱮ ᱥᱤᱛᱩᱝ ᱠᱟᱫᱟᱭ ᱛᱚ᱾ ᱩᱢᱩᱞ ᱥᱮᱫ ᱨᱮ ᱫᱚᱦᱚ ᱦᱚᱴᱚ ᱥᱮᱱ ᱟᱠᱟᱱᱟ, ᱩᱱᱤ ᱟᱡ ᱢᱮᱛᱟᱭᱟᱭ, ᱟᱨ ᱢᱤᱫ ᱜᱮᱞᱟᱥ ᱟᱸᱠᱷᱮᱨ ᱨᱚᱥ ᱦᱟᱛᱟᱣ ᱟᱹᱜᱩᱭ ᱢᱮ, ᱚᱱᱟ ᱥᱩᱨ ᱨᱮᱜᱮ ᱠᱚ ᱵᱮᱱᱟᱣᱮᱫᱼᱟ᱾ ᱞᱟᱹᱭᱫᱟ ᱵᱟᱹᱧ ᱧᱩᱭᱟ᱾ ᱪᱮᱫ ᱩᱛᱩ ᱠᱟᱱᱟ? ᱴᱷᱤᱠ ᱜᱮᱭᱟ᱾ ᱛᱚᱵᱮ ᱱᱟ, ᱯᱳᱭᱞᱳ ᱫᱚ ᱵᱟᱭ ᱧᱩᱭ ᱛᱟᱦᱮᱸᱜᱼᱟ, ᱞᱟᱹᱭᱫᱟ ᱵᱟᱹᱧ ᱧᱩᱭᱟ, ᱟᱸᱠᱷᱮᱨ ᱨᱚᱥᱤᱧ ᱧᱩᱭᱟ᱾ ᱛᱚ ᱟᱫᱚ ᱥᱤᱵᱤᱞ ᱠᱮᱫᱮᱭᱟ, ᱛᱚᱵᱮ ᱧᱩᱭᱫᱟᱭ᱾ ᱛᱟᱦᱞᱮ ᱟᱸᱠᱷᱮᱨ ᱨᱚᱥ ᱫᱚ ᱟᱞᱚᱢ ᱧᱩᱭᱟ, ᱱᱚᱣᱟᱴᱟᱜ ᱧᱩᱭ ᱫᱚᱦᱚᱭ᱾ ᱟᱡ ᱵᱟᱵᱟᱧ ᱵᱟᱹᱜᱤ ᱠᱟᱫᱮᱭᱟ, ᱤᱧᱟᱹᱜ ᱜᱮ ᱵᱟᱹᱵᱩᱧ ᱮᱢ ᱠᱟᱣᱫᱮᱭᱟ, ᱛᱚ ᱩᱱᱤ ᱧᱩᱭᱫᱟᱭ᱾ ᱯᱳᱭᱞᱳ ᱫᱚ ᱞᱟᱹᱭ ᱛᱟᱦᱮᱸᱜᱼᱟ, "ᱵᱟᱹᱧ ᱧᱩᱭᱟ, ᱵᱟᱹᱧ ᱧᱩᱭᱟ᱾" ᱯᱩᱨᱟᱹ ᱢᱚᱪᱟ ᱠᱚ, ᱦᱚᱴᱚᱜ ᱠᱚ ᱯᱩᱨᱟᱹ ᱨᱚᱦᱚᱲ ᱪᱟᱵᱟ ᱟᱠᱟᱱᱟ ᱥᱤᱛᱩᱝ ᱛᱮ᱾ ᱫᱟᱠᱟ ᱦᱚᱸ ᱵᱟᱞᱮ ᱤᱥᱤᱱ ᱟᱠᱟᱫᱟ, ᱪᱟᱞᱟᱣ ᱠᱟᱛᱮ ᱤᱥᱤᱱ ᱦᱩᱭᱩᱜᱼᱟ ᱫᱟᱠᱟ᱾ ᱛᱚ ᱜᱟᱛᱮ ᱠᱚ, ᱱᱚᱜᱼᱚᱭ ᱨᱩᱢ ᱦᱮᱡ ᱠᱟᱛᱮ ᱮᱠᱫᱚᱢ ᱛᱩᱯᱩ ᱯᱷᱨᱮᱥ ᱠᱟᱛᱮ ᱟᱯᱮ ᱠᱚ ᱥᱟᱢᱟᱝ ᱛᱮ ᱱᱚᱜᱼᱚᱭ ᱱᱤᱛᱚᱜ, ᱟᱨ ᱱᱤᱛᱚᱜ 12:30 ᱵᱟᱡᱟᱜ ᱠᱟᱱᱟ, 12:30 ᱠᱷᱚᱱᱟᱜ ᱦᱚᱸ ᱵᱮᱥᱤ ᱠᱟᱱᱟ, 12:45 ᱵᱟᱡᱟᱜ ᱠᱟᱱᱟ᱾ ᱛᱚ ᱵᱩᱡᱽ ᱫᱟᱲᱮᱭᱟᱜ ᱠᱟᱱ ᱜᱮᱭᱟ ᱯᱮ, ᱱᱤᱛᱚᱜ ᱤᱥᱤᱱ ᱵᱟᱥᱟᱝ ᱟᱹᱣᱨᱤ ᱦᱩᱭᱩᱜ ᱛᱟᱞᱮᱭᱟ᱾ ᱟᱨ ᱛᱮᱦᱮᱧ ᱮᱢᱚᱱ ᱵᱷᱟᱜᱽᱜᱚ ᱠᱷᱟᱨᱟᱯ, ᱮᱢᱚᱱ ᱵᱷᱟᱜᱽᱜᱚ ᱠᱷᱟᱨᱟᱯ, ᱛᱚ ᱜᱮᱥ ᱯᱩᱨᱟᱹ ᱪᱟᱵᱟᱭᱮᱱᱟ᱾ ᱫᱟᱠᱟᱧ ᱪᱚᱸᱫᱟ ᱞᱮᱫ ᱛᱟᱦᱮᱸᱜᱼᱟ, ᱛᱩᱯᱩ ᱥᱟᱯᱷᱟ ᱠᱟᱛᱮ ᱜᱮ ᱫᱟᱠᱟᱧ ᱪᱚᱸᱫᱟ ᱞᱮᱫᱟ, ᱪᱮᱫᱟᱜ ᱥᱮ ᱦᱚᱥᱯᱤᱴᱟᱞ ᱠᱷᱚᱱᱟᱜ, ᱢᱟᱱᱮ ᱦᱚᱥᱯᱤᱴᱟᱞ ᱡᱩᱫᱤᱢ ᱪᱟᱞᱟᱜᱼᱟ, ᱢᱟᱱᱮ ᱵᱤᱱᱟᱹ ᱛᱩᱯᱩ ᱛᱮ ᱫᱟᱠᱟ ᱠᱚ ᱤᱥᱤᱱ ᱫᱚ ᱢᱟᱱᱮ ᱪᱮᱫᱠᱟ ᱪᱚ ᱵᱩᱡᱷᱟᱹᱜᱼᱟ ᱟᱨᱠᱤ, ᱦᱚᱥᱯᱤᱴᱟᱞ ᱠᱷᱚᱱᱟᱜ ᱦᱮᱡ ᱠᱟᱛᱮ᱾ ᱛᱚ ᱚᱱᱟ ᱠᱷᱟᱹᱛᱤᱨ ᱢᱚᱱᱮᱭᱮᱫᱟᱹᱧ ᱛᱩᱯᱩ ᱥᱟᱯᱷᱟ ᱠᱟᱛᱮ ᱜᱮ, ᱥᱟᱯᱷᱟ ᱠᱟᱛᱮ ᱮᱠᱫᱚᱢ ᱯᱷᱨᱮᱥ ᱠᱟᱛᱮ ᱜᱮ ᱫᱟᱠᱟ ᱩᱛᱩ ᱤᱥᱤᱱ ᱦᱩᱭᱩᱜᱼᱟ᱾ ᱟᱨ ᱫᱮᱨᱤᱭᱮᱱ ᱜᱮᱭᱟ, ᱡᱚᱢ ᱫᱚᱞᱮ ᱡᱚᱢ ᱟᱠᱟᱫᱟ, ᱨᱮᱸᱜᱮᱡ ᱫᱚ ᱵᱟᱝ ᱨᱮᱸᱜᱮᱡ ᱠᱟᱱᱟ ᱨᱮᱦᱚᱸ, ᱟᱨ ᱮᱢᱚᱱ ᱵᱷᱟᱜᱽᱜᱚ ᱠᱷᱟᱨᱟᱯ ᱛᱮᱦᱮᱧ ᱯᱩᱨᱟᱹ ᱜᱮᱥ ᱪᱟᱵᱟᱭᱮᱱ ᱛᱟᱞᱮᱭᱟ᱾ ᱪᱚᱸᱫᱟ ᱞᱮᱫ ᱛᱟᱦᱮᱸᱧ ᱫᱟᱠᱟ, ᱜᱮᱥ ᱪᱟᱵᱟᱭᱮᱱᱟ᱾ ᱦᱟᱱᱮ ᱤᱱᱰᱟᱠᱥᱚᱱ ᱳᱵᱷᱮᱱ ᱨᱮ ᱫᱟᱠᱟᱧ ᱪᱚᱸᱫᱟ ᱟᱠᱟᱫᱼᱟ᱾ ᱠᱚᱨᱟᱣ ᱠᱤᱪᱷᱩ ᱵᱟᱹᱱᱩᱜᱼᱟ, ᱡᱟᱦᱟᱸ ᱠᱟᱛᱮ ᱜᱮ ᱡᱚᱢ ᱛᱚ ᱦᱩᱭᱩᱜᱼᱟ᱾ ᱟᱨ ᱢᱤᱫ ᱫᱷᱟᱣ ᱠᱚᱨᱮᱱᱟᱜ ᱟᱹᱭᱩᱵ ᱠᱚᱨᱮᱱᱟᱜ ᱤᱧ ᱤᱥᱤᱱ ᱮᱫᱟ, ᱛᱤᱱᱟᱹᱜ ᱮᱢ ᱤᱥᱤᱱᱟ, ᱚᱱᱟ ᱠᱷᱟᱹᱛᱤᱨ ᱢᱤᱫ ᱫᱷᱟᱣ ᱨᱮ ᱟᱹᱭᱩᱵ ᱠᱚᱨᱮᱱᱟᱜ ᱤᱧ ᱪᱚᱸᱫᱟ ᱠᱟᱜ ᱠᱟᱱᱟ᱾ ᱟᱨ ᱦᱟᱹᱠᱩ ᱞᱮ ᱟᱹᱜᱩ ᱛᱟᱨᱟ ᱟᱠᱟᱫ ᱠᱚᱣᱟ, ᱛᱤᱨᱮ ᱦᱟᱸᱜ ᱞᱮ ᱩᱛᱩ ᱫᱟᱠᱟᱭᱮᱫᱟ ᱫᱮᱠᱷᱤ᱾ ᱴᱷᱤᱠ ᱜᱮᱭᱟ, ᱱᱤᱛᱚᱜ ᱫᱚ ᱩᱛᱩ ᱫᱟᱠᱟ ᱦᱩᱭ ᱞᱮᱱ ᱜᱮ ᱵᱟᱹᱵᱩ᱾ ᱫᱟᱠᱟ ᱦᱮᱰᱮᱡᱚᱜ ᱠᱟᱱ ᱛᱤᱧᱟ᱾ ᱟᱨ ᱱᱚᱰᱮ ᱱᱩᱠᱩ ᱦᱟᱹᱠᱩ, ᱦᱟᱹᱠᱩ ᱟᱹᱜᱩ ᱦᱩᱭ ᱠᱟᱱᱟ, ᱛᱤᱨᱮᱞᱮ ᱩᱛᱩᱭᱫᱟ ᱦᱟᱸᱜ᱾ ᱱᱚᱜᱼᱚᱭ ᱩᱛᱩ ᱦᱮᱰᱮᱡ ᱮᱱᱟ, ᱦᱟᱹᱠᱩᱧ ᱠᱷᱟᱸᱡᱚᱭᱮᱫ ᱠᱚᱣᱟ᱾ 1:30 ᱵᱟᱡᱟᱣ ᱮᱱᱟ, ᱵᱟᱹᱵᱩ ᱜᱮ ᱨᱮᱸᱜᱮᱡ ᱟᱠᱟᱱᱟ ᱫᱟᱠᱟ᱾ ᱵᱟᱹᱵᱩ ᱫᱚ ᱵᱷᱟᱡᱟᱧ ᱫᱚᱦᱚ ᱠᱟᱫᱮᱭᱟ ᱦᱟᱸᱜ, ᱟᱨ ᱚᱱᱟ ᱡᱷᱳᱞᱤᱧ ᱮᱢᱟᱭᱟ᱾ ᱴᱚᱢᱮᱴᱳ ᱫᱤᱭᱮ ᱜᱤᱧ ᱡᱷᱳᱞᱮᱫ ᱠᱚᱣᱟ, ᱟᱹᱞᱩ ᱫᱚ ᱵᱟᱹᱧ ᱢᱮᱥᱟ ᱠᱟᱣᱫᱟ᱾ ᱟᱨ ᱫᱟᱞᱤᱧ ᱠᱚᱨᱟᱣᱟ ᱦᱟᱸᱜ, ᱟᱡ ᱫᱚᱧ ᱮᱢ ᱞᱟᱦᱟ ᱟᱭᱟ ᱵᱟᱹᱵᱩ ᱫᱚ᱾ ᱱᱚᱜᱼᱚᱭ ᱡᱷᱳᱞ, ᱱᱚᱜᱼᱚᱭ ᱵᱟᱹᱵᱩ ᱫᱚᱧ ᱟᱹᱜᱩ ᱠᱟᱫᱮᱭᱟ ᱦᱟᱹᱠᱩ ᱵᱷᱟᱹᱡᱤ ᱡᱷᱳᱞ᱾ ᱟᱨ ᱫᱟᱞ ᱫᱚ ᱦᱟᱸᱜ ᱠᱟᱹᱴᱤᱡ ᱫᱮᱨᱤᱜ ᱠᱟᱱᱟ ᱥᱮ, ᱩᱱᱤ ᱨᱮᱸᱜᱮᱡ ᱟᱠᱟᱱᱟ᱾